ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱞᱮᱭᱟᱜ ᱭᱩᱴᱩᱵ ᱪᱮᱱᱮᱞ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱼᱟ ᱞᱤᱧ᱾ ᱱᱚᱣᱟ ᱵᱷᱤᱰᱤᱭᱳ ᱨᱮᱱᱟᱜ ᱢᱟᱲᱟᱝ ᱵᱷᱤᱰᱤᱭᱳ ᱨᱮ ᱧᱮᱞ ᱟᱠᱟᱫ ᱯᱮ ᱵᱟᱹᱵᱩ ᱟᱨ ᱢᱟ ᱦᱮᱡ ᱞᱮᱱᱟ ᱠᱤᱱ᱾ ᱛᱚ ᱵᱟᱹᱵᱩ ᱫᱚ ᱦᱮᱡ ᱠᱟᱛᱮ ᱢᱟ ᱫᱚᱦᱚ ᱵᱟᱲᱟ ᱠᱟᱛᱮ ᱦᱚᱞᱟ ᱨᱩᱣᱟᱹᱲ ᱟᱠᱟᱱᱟᱭ᱾ ᱟᱨ ᱦᱚᱞᱟ ᱫᱚ ᱵᱷᱤᱰᱤᱭᱳ ᱵᱟᱹᱞᱤᱧ ᱵᱮᱱᱟᱣ ᱞᱮᱫᱼᱟ ᱞᱤᱧ, ᱮᱠᱪᱩᱭᱮᱞᱤ ᱢᱟ ᱦᱚᱸ ᱞᱟᱸᱜᱟ ᱨᱮᱜᱮ ᱛᱟᱦᱮᱸ ᱞᱮᱱᱟᱭ ᱟᱨ ᱤᱧ ᱦᱚᱸ ᱞᱟᱸᱜᱟ ᱞᱟᱸᱜᱟ ᱜᱮ ᱵᱩᱡᱷᱟᱹᱣᱮᱫ ᱛᱟᱦᱮᱱᱤᱧ, ᱚᱱᱟ ᱠᱷᱟᱹᱛᱤᱨ ᱛᱮ ᱵᱷᱤᱰᱤᱭᱳ ᱵᱟᱝ ᱵᱮᱱᱟᱣ ᱠᱷᱟᱹᱧ᱾ ᱟᱨ ᱵᱟᱹᱵᱩ ᱫᱚ ᱨᱩᱣᱟᱹᱲ ᱦᱩᱭᱱᱟ, ᱢᱟ ᱫᱚ ᱱᱤᱛᱚᱜ ᱛᱟᱦᱮᱱᱟᱭ ᱱᱟ ᱠᱤᱪᱷᱩ ᱫᱤᱱ, 7-8 ᱫᱤᱱ ᱞᱮᱠᱟ ᱢᱟ ᱯᱞᱟᱱ ᱢᱮᱱᱟᱜᱼᱟ, ᱚᱱᱟ ᱠᱷᱚᱱ ᱡᱟᱹᱥᱛᱤ ᱦᱚᱸ ᱦᱩᱭ ᱫᱟᱲᱮᱭᱟᱜᱼᱟ ᱵᱟ ᱫᱚᱨᱠᱟᱨ ᱞᱮᱠᱷᱟᱱ ᱚᱱᱟ ᱠᱷᱚᱱ ᱠᱚᱢ ᱦᱚᱸ ᱦᱩᱭ ᱫᱟᱲᱮᱭᱟᱜᱼᱟ᱾ ᱮᱴᱞᱤᱥᱴ ᱢᱤᱫ ᱥᱚᱯᱛᱟ ᱢᱟ ᱛᱟᱦᱮᱱ ᱨᱮᱱᱟᱜ ᱯᱞᱟᱱ ᱢᱮᱱᱟᱜ ᱜᱮᱭᱟ᱾ ᱟᱨ ᱟᱹᱰᱤ ᱫᱤᱱ ᱯᱚᱨᱮ ᱢᱟ ᱦᱮᱡ ᱠᱟᱱᱟᱭ, ᱟᱨ ᱟᱹᱰᱤ ᱫᱤᱱ ᱠᱷᱚᱱ ᱜᱮ ᱦᱚᱲᱢᱚ ᱢᱟ ᱠᱷᱟᱨᱟᱯ ᱛᱟᱦᱮᱸ ᱞᱮᱱᱟ, ᱪᱮᱫ ᱦᱚᱸ ᱵᱮᱥ ᱞᱮᱠᱟ ᱵᱟᱝ ᱡᱚᱢ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱢᱟ ᱢᱮᱛᱟ ᱠᱟᱫᱤᱧ ᱡᱮ ᱤᱧᱟᱹᱜ ᱯᱷᱮᱵᱟᱨᱮᱴ ᱯᱷᱮᱵᱟᱨᱮᱴ ᱡᱚᱢᱟᱜ ᱵᱮᱱᱟᱣ ᱢᱮ᱾ ᱟᱨ ᱥᱳᱱᱟ ᱫᱚ ᱥᱮᱛᱟᱜ ᱨᱮᱜᱮ ᱥᱮᱱ ᱞᱮᱱ ᱛᱟᱦᱮᱱᱮ ᱢᱟᱨᱠᱮᱴ, ᱚᱸᱰᱮ ᱠᱷᱚᱱ ᱤᱪᱟᱹᱜ ᱦᱟᱹᱠᱩ ᱟᱹᱜᱩ ᱠᱟᱭ᱾ ᱟᱹᱰᱤ ᱫᱤᱱ ᱠᱷᱚᱱ ᱜᱮ ᱢᱟᱱᱮ ᱤᱪᱟᱹᱜ ᱦᱟᱹᱠᱩ ᱨᱮᱱᱟᱜ ᱢᱟᱞᱟᱭᱠᱟᱨᱤ ᱢᱤᱫᱴᱟᱝ ᱨᱮᱥᱤᱯᱤ ᱢᱮᱱᱟᱜᱼᱟ, ᱚᱱᱟ ᱡᱚᱢ ᱥᱟᱱᱟᱧ ᱠᱟᱱ ᱛᱟᱦᱮᱸᱫ᱾ ᱟᱫᱚ ᱥᱳᱱᱟ ᱜᱮ ᱞᱟᱹᱭᱮᱫ ᱛᱟᱦᱮᱱᱟ ᱦᱟᱯᱮ ᱟᱨ ᱠᱤᱪᱷᱩ ᱫᱤᱱ ᱯᱚᱨᱮ ᱢᱟ ᱦᱮᱡ ᱞᱮᱠᱷᱟᱱ ᱵᱮᱱᱟᱣ ᱟᱢᱟᱭ ᱦᱟᱸᱜ᱾ ᱛᱚ ᱛᱮᱦᱮᱧ ᱟᱹᱜᱩ ᱠᱟᱭ ᱯᱷᱟᱭᱱᱟᱞᱤ, ᱚᱱᱟ ᱵᱮᱱᱟᱣ ᱦᱚᱪᱚᱭ᱾ ᱟᱨ ᱢᱤᱫᱴᱟᱝ ᱯᱳᱥᱛᱚ ᱧᱟᱢᱚᱜ ᱜᱮᱭᱟ, ᱱᱚᱱᱛᱮ ᱨᱮ ᱩᱲᱤᱥᱥᱟ ᱨᱮ ᱧᱟᱢᱚᱜ ᱜᱮᱭᱟ, ᱢᱮᱱᱠᱷᱟᱱ ᱟᱹᱞᱤᱧ ᱫᱚ ᱵᱟᱹᱞᱤᱧ ᱟᱹᱜᱩ ᱵᱟᱲᱟ ᱟᱠᱟᱫ ᱞᱤᱧ᱾ ᱟᱨ ᱢᱟ ᱢᱮᱛᱟ ᱛᱟᱨᱟ ᱞᱮᱫᱤᱧ ᱡᱮ ᱦᱟᱱᱛᱮ ᱠᱷᱚᱱ ᱯᱳᱥᱛᱚ ᱟᱹᱜᱩ ᱛᱟᱨᱟᱭ ᱢᱮ᱾ ᱟᱹᱰᱤ ᱫᱤᱱ ᱠᱷᱚᱱ ᱚᱱᱟ ᱡᱷᱤᱸᱜᱟᱹ ᱟᱹᱞᱩ ᱯᱳᱥᱛᱚ, ᱚᱱᱟ ᱡᱚᱢ ᱥᱟᱱᱟᱧ ᱠᱟᱱ ᱛᱟᱦᱮᱸᱫ, ᱠᱤᱱᱛᱩ ᱵᱟᱝ ᱵᱮᱱᱟᱣ ᱜᱮ᱾ ᱟᱨ ᱢᱟ ᱛᱤ ᱨᱮᱱᱟᱜ ᱴᱮᱥᱴ ᱢᱟ ᱟᱞᱜᱟ ᱜᱮ ᱵᱩᱡᱷᱟᱹᱜ ᱜᱮᱭᱟ᱾ ᱛᱚ ᱚᱱᱟ ᱡᱷᱤᱸᱜᱟᱹ ᱟᱹᱞᱩ ᱯᱳᱥᱛᱚ ᱟᱨ ᱦᱩᱭᱩᱜ ᱠᱟᱱᱟ ᱪᱤᱝᱲᱤ ᱢᱟᱪᱷᱮᱨ ᱢᱟᱞᱟᱭᱠᱟᱨᱤ, ᱱᱚᱣᱟ ᱵᱟᱨᱭᱟ ᱨᱮᱥᱤᱯᱤ ᱛᱮᱦᱮᱧ ᱦᱩᱭᱩᱜ ᱠᱟᱱᱟ ᱥᱯᱮᱥᱟᱞᱤ ᱤᱧ ᱞᱟᱹᱜᱤᱫ᱾ ᱛᱚ ᱪᱚᱞᱚ ᱢᱟ ᱪᱮᱫ ᱪᱤᱠᱟᱹᱭᱟ ᱫᱮᱠᱷᱟᱭ ᱯᱮ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱜᱮ ᱦᱩᱭᱩᱜ ᱠᱟᱱᱟ ᱛᱮᱦᱮᱧᱟᱜ ᱢᱮᱱ ᱤᱱᱜᱨᱤᱰᱤᱭᱮᱱᱴᱥ, ᱱᱚᱣᱟ ᱜᱮ ᱤᱪᱟᱹᱜ ᱦᱟᱹᱠᱩ᱾ ᱟᱨ ᱱᱚᱣᱟ ᱜᱮ ᱛᱮᱦᱮᱧ ᱩᱛᱩᱜᱼᱟ ᱱᱟᱦᱟᱜ, ᱤᱪᱟᱹᱜ ᱦᱟᱹᱠᱩ ᱨᱮᱱᱟᱜ ᱢᱟᱞᱟᱭᱠᱟᱨᱤ᱾ ᱟᱨ ᱢᱟ ᱫᱚ ᱱᱚᱣᱟ ᱥᱟᱞᱟ ᱵᱟᱲᱟ ᱠᱟᱛᱮ ᱫᱚᱦᱚ ᱟᱠᱟᱫ ᱠᱚᱣᱟᱭ᱾ ᱟᱨ ᱥᱟᱶᱛᱮ ᱱᱚᱜᱼᱚᱭ ᱱᱚᱣᱟ ᱥᱟᱭᱤᱰ ᱨᱮ ᱧᱮᱞ ᱫᱟᱲᱮᱭᱟᱜ ᱠᱟᱱᱟ ᱯᱮ, ᱱᱚᱣᱟ ᱡᱷᱤᱸᱜᱟ, ᱱᱚᱣᱟ ᱥᱟᱞᱟᱜ ᱜᱮ ᱯᱳᱥᱛᱚ ᱦᱩᱭᱩᱜᱼᱟ᱾ ᱟᱨ ᱱᱚᱜᱼᱚᱭ ᱢᱟᱞᱟᱭᱠᱟᱨᱤ ᱞᱟᱹᱜᱤᱫ ᱥᱯᱮᱥᱟᱞ ᱱᱚᱣᱟ ᱜᱮ ᱫᱚᱨᱠᱟᱨ᱾ ᱱᱚᱣᱟ ᱫᱚ ᱦᱩᱭᱩᱜ ᱠᱟᱱᱟ ᱱᱩᱲᱤᱭᱟ ᱨᱮᱱᱟᱜ ᱚᱱᱟ ᱨᱟᱥᱟᱴᱟ, ᱱᱩᱲᱤᱭᱟ ᱨᱮᱱᱟᱜ ᱵᱮᱥ ᱞᱮᱠᱟ ᱜᱨᱟᱭᱤᱱᱰᱤᱝ ᱠᱟᱛᱮ ᱨᱟᱥᱟᱴᱟ ᱩᱰᱩᱠ ᱦᱩᱭᱩᱜᱼᱟ᱾ ᱟᱨ ᱱᱚᱱᱛᱮ ᱨᱮ ᱵᱮᱸᱜᱟᱲ ᱵᱷᱟᱡᱟ ᱪᱟᱹᱞᱩ ᱟᱠᱟᱭ, ᱯᱩᱨᱟᱹ ᱩᱫᱽᱜᱟᱹᱨ ᱪᱟᱵᱟ ᱟᱠᱟᱱᱟᱭ᱾ ᱵᱟᱯ ᱨᱮ, ᱞᱚᱦᱚᱫ ᱪᱟᱵᱟ ᱟᱠᱟᱱᱟᱭ ᱯᱩᱨᱟᱹ ᱠᱟᱹᱢᱤ ᱠᱟᱹᱢᱤ ᱛᱮ᱾ ᱱᱚᱣᱟ ᱫᱚ ᱵᱟᱝ ᱞᱟᱜᱟᱜᱼᱟ? ᱱᱚᱣᱟ ᱫᱚ ᱵᱟᱝ ᱞᱟᱜᱟᱜᱼᱟ, ᱫᱚᱦᱚ ᱫᱤᱧ᱾ ᱟᱨ ᱦᱳᱭ, ᱟᱨ ᱢᱤᱫᱴᱟᱝ ᱦᱩᱭᱩᱜ ᱠᱟᱱᱟ ᱱᱚᱜᱼᱚᱭ ᱱᱚᱣᱟ ᱠᱟᱸᱠᱨᱳᱞ ᱵᱷᱟᱹᱡᱤ ᱦᱚᱸ ᱢᱮᱱᱟᱜᱼᱟ ᱱᱟᱦᱟᱜ ᱨᱮᱥᱤᱯᱤ ᱨᱮ᱾ ᱣᱟᱣ, ᱥᱯᱮᱥᱟᱞ ᱢᱟᱞᱟᱭᱠᱟᱨᱤ ᱤᱪᱟᱹᱜ ᱦᱟᱹᱠᱩ ᱨᱮᱱᱟᱜ᱾ ᱟᱢ ᱡᱚᱢ ᱜᱮᱭᱟᱢ? ᱦᱮᱸ, ᱤᱧ ᱦᱚᱸ ᱡᱚᱢ ᱜᱮᱭᱟ᱾ ᱟᱨ ᱱᱚᱣᱟ ᱤᱪᱟᱹᱜ ᱦᱟᱹᱠᱩ ᱡᱟᱹᱥᱛᱤ ᱵᱮᱥᱤ ᱵᱷᱟᱡᱟ ᱞᱮᱠᱷᱟᱱ ᱫᱚ ᱵᱟᱝ ᱜᱟᱱᱚᱜᱼᱟ, ᱦᱟᱞᱠᱟ ᱦᱟᱞᱠᱟ ᱯᱷᱨᱟᱭ ᱦᱩᱭᱩᱜᱼᱟ, ᱵᱟᱝᱠᱷᱟᱱ ᱱᱚᱣᱟ ᱫᱚ ᱯᱩᱨᱟᱹ ᱨᱟᱵᱟᱨ ᱞᱮᱠᱟ ᱵᱩᱡᱷᱟᱹᱜᱼᱟ ᱱᱟ᱾ ᱨᱟᱵᱟᱨ ᱞᱮᱠᱟ? ᱵᱟᱝ ᱵᱩᱡᱷᱟᱹᱜᱼᱟ? ᱠᱮᱴᱮᱡ ᱜᱮ ᱨᱟᱵᱟᱨ ᱞᱮᱠᱟ ᱵᱩᱡᱷᱟᱹᱜ ᱜᱮᱭᱟ ᱥᱮ? ᱢᱚᱥᱞᱟ ᱯᱩᱨᱟᱹ ᱵᱷᱟᱡᱟ ᱤᱥᱤᱱ ᱦᱩᱭ ᱠᱟᱱᱟ, ᱱᱤᱛᱚᱜ ᱦᱟᱹᱠᱩ ᱴᱟ ᱮᱢ ᱦᱩᱭᱩᱜ ᱠᱟᱱᱟ᱾ ᱟᱨ ᱦᱟᱹᱠᱩ ᱫᱚ ᱮᱠᱫᱚᱢ ᱢᱟᱱᱮ ᱦᱟᱞᱠᱟ ᱜᱮ ᱯᱷᱨᱟᱭ ᱞᱮᱜᱼᱟᱭ᱾ ᱟᱨ ᱦᱟᱹᱠᱩ ᱠᱷᱚᱱ ᱡᱮ ᱚᱠᱟ ᱫᱟᱜ ᱴᱟ ᱩᱰᱩᱠ ᱞᱮᱱᱟ, ᱚᱱᱟ ᱫᱟᱜ ᱦᱚᱸ ᱫᱚᱦᱚ ᱞᱮᱜᱼᱟ, ᱚᱱᱟ ᱵᱟᱭ ᱜᱤᱰᱤ ᱞᱮᱜᱼᱟ᱾ ᱚᱱᱟ ᱥᱟᱶᱛᱮ ᱟᱨ ᱱᱚᱜᱼᱚᱭ ᱱᱤᱛᱚᱜ ᱵᱩᱞᱩᱝ ᱴᱟ ᱮᱢ ᱠᱮᱜᱼᱟᱭ᱾ ᱪᱚᱞᱚ, ᱧᱮᱞ ᱞᱮᱜᱮ ᱵᱚᱱ᱾ ᱱᱚᱣᱟ ᱫᱚ ᱯᱨᱚᱯᱟᱨ ᱢᱟᱞᱟᱭᱠᱟᱨᱤ ᱥᱴᱟᱭᱤᱞ ᱠᱟᱱᱟ ᱥᱮ ᱵᱟᱝᱟ, ᱤᱧ ᱦᱚᱸ ᱵᱟᱝ᱾ ᱱᱚᱝᱠᱟ ᱜᱮ ᱵᱮᱱᱟᱣ ᱜᱮᱭᱟ ᱠᱚ ᱛᱚ? ᱦᱮᱸ᱾ ᱱᱚᱝᱠᱟ ᱜᱮ ᱛᱚ ᱵᱮᱱᱟᱣ ᱠᱟᱛᱮ ᱡᱚᱢ ᱦᱚᱪᱚᱧ ᱛᱟᱦᱮᱸᱫ, ᱟᱨ ᱚᱱᱟ ᱜᱮ ᱛᱚ ᱤᱧ ᱡᱚᱢ ᱥᱟᱱᱟᱧ ᱠᱟᱱᱟ᱾ ᱧᱮᱞ ᱞᱮᱜᱮ ᱵᱚᱱ ᱛᱮᱦᱮᱧ ᱟᱹᱰᱤ ᱫᱤᱱ ᱯᱚᱨᱮ ᱢᱟ ᱦᱚᱸ ᱵᱮᱱᱟᱣᱮᱜᱼᱟᱭ᱾ ᱱᱟ? ᱟᱹᱰᱤ ᱫᱤᱱ ᱯᱚᱨᱮ ᱵᱮᱱᱟᱣ, ᱤᱧ ᱦᱚᱸ ᱵᱟᱹᱧ ᱵᱮᱱᱟᱣ ᱟᱠᱟᱫ᱾ ᱚᱲᱟᱜ ᱨᱮ ᱵᱟᱢ ᱵᱮᱱᱟᱣ ᱵᱟᱲᱟᱭᱟ? ᱵᱟᱯᱤ ᱟᱨ ᱵᱟᱹᱦᱩ ᱵᱟᱝ ᱡᱚᱢ ᱦᱚᱪᱚᱭᱮᱫ ᱠᱤᱱᱟ? ᱢᱤᱫ ᱫᱤᱱᱤᱧ ᱵᱮᱱᱟᱣᱟᱫ ᱠᱤᱱ ᱛᱟᱦᱮᱸᱫ, ᱚᱱᱟ ᱢᱟ ᱦᱩᱭ ᱞᱮᱱ ᱛᱟᱦᱮᱸᱫ᱾ ᱮᱵᱟᱨ ᱛᱮᱦᱮᱧ ᱦᱩᱭᱩᱜᱼᱟ ᱥᱮ ᱵᱟᱝ ᱵᱟᱹᱧ ᱵᱩᱡᱷᱟᱹᱣ ᱫᱟᱲᱮᱭᱟᱜ᱾ ᱦᱩᱭᱩᱜᱼᱟ, ᱦᱩᱭᱩᱜᱼᱟ᱾ ᱤᱧ ᱢᱟ ᱟᱹᱰᱤ ᱪᱮᱦᱨᱟ ᱥᱚ ᱜᱮ ᱧᱟᱢᱮᱧ, ᱛᱚ ᱱᱚᱣᱟ ᱥᱚ ᱨᱮᱜᱮ ᱵᱩᱡᱷᱟᱹᱣ ᱧᱟᱢ ᱟᱠᱟᱫᱟᱹᱧ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱚᱱᱟ ᱛᱚᱣᱟᱴᱟ ᱮᱢ ᱦᱩᱭᱱᱟ, ᱱᱚᱲᱤᱭᱟ ᱨᱮᱱᱟᱜ ᱛᱚᱣᱟᱴᱟ ᱡᱮᱴᱟ ᱛᱟᱦᱮᱸ ᱞᱮᱱᱟ, ᱱᱤᱛᱚᱜ ᱱᱚᱣᱟ ᱦᱮᱰᱮᱡᱚᱜᱼᱟ, ᱦᱮᱰᱮᱡ ᱞᱮᱠᱷᱟᱱ ᱜᱮ ᱤᱥᱤᱱ᱾ ᱪᱚᱞᱚ᱾ ᱛᱚ ᱱᱚᱜᱼᱚᱭ ᱯᱷᱟᱭᱱᱟᱞᱤ ᱱᱚᱣᱟ ᱫᱚ ᱦᱩᱭᱩᱜ ᱠᱟᱱᱟ, ᱮ ᱢᱟ, ᱢᱟᱞᱟᱭᱠᱟᱨᱤ ᱞᱮᱠᱟ ᱢᱟ ᱵᱟᱝ ᱧᱮᱞᱚᱜ ᱠᱟᱱᱟ, ᱱᱚᱣᱟ ᱢᱟ ᱤᱪᱟᱹᱜ ᱦᱟᱹᱠᱩ ᱞᱮᱴᱚ ᱞᱮᱠᱟ ᱧᱮᱞᱚᱜ ᱠᱟᱱᱟ᱾ ᱢᱚᱱᱮ ᱦᱩᱭᱩᱜ ᱠᱟᱱᱟ ᱯᱩᱨᱟᱹ ᱤᱪᱟᱹᱜ ᱦᱟᱹᱠᱩ ᱞᱮᱴᱚ, ᱧᱮᱞ ᱫᱟᱲᱮᱭᱟᱜ ᱠᱟᱱᱟ ᱯᱮ, ᱞᱮᱴᱚ ᱵᱮᱱᱟᱣ ᱦᱩᱭ ᱠᱟᱱᱟ᱾ ᱟᱹᱰᱤ ᱪᱚᱨᱚᱠ, ᱟᱨ ᱴᱮᱥᱴ ᱞᱤᱧ ᱟᱹᱰᱤ ᱪᱚᱨᱚᱠ ᱜᱮ ᱵᱩᱡᱷᱟᱹᱜ ᱠᱟᱱᱟ, ᱟᱨ ᱥᱢᱮᱞ ᱦᱚᱸ ᱟᱹᱰᱤ ᱪᱚᱨᱚᱠ ᱦᱤᱡᱩᱜ ᱠᱟᱱᱟ᱾ ᱮᱠᱪᱩᱭᱮᱞᱤ ᱱᱚᱣᱟ ᱨᱮ ᱜᱷᱤ ᱠᱚ ᱮᱢ ᱜᱮᱭᱟ ᱠᱚ ᱥᱮ, ᱠᱟᱹᱴᱤᱡ ᱜᱷᱤ ᱠᱚ ᱮᱢ ᱞᱮᱠᱷᱟᱱ ᱟᱨᱚ ᱴᱮᱥᱴᱤ ᱯᱷᱞᱮᱵᱟᱨ ᱦᱤᱡᱩᱜ ᱜᱮᱭᱟ ᱱᱟ᱾ ᱛᱚ ᱟᱞᱮ ᱫᱚ ᱜᱷᱤ ᱢᱟ ᱡᱟᱦᱟᱸ ᱵᱟᱭ ᱧᱟᱢ ᱫᱚ᱾ ᱵᱟᱴᱟᱨ ᱞᱟᱜᱟᱭ ᱞᱟᱝ ᱠᱤ? ᱵᱟᱴᱟᱨ ᱵᱟᱝ ᱞᱟᱜᱟᱣ ᱦᱩᱭᱩᱜᱼᱟ᱾ ᱱᱚᱣᱟ ᱜᱷᱤ, ᱵᱟᱴᱟᱨ ᱱᱚᱣᱟ ᱠᱚ ᱢᱮᱥᱟ ᱞᱮᱠᱷᱟᱱ ᱟᱨᱚ ᱴᱮᱥᱴᱤ ᱦᱩᱭᱩᱜ ᱜᱮᱭᱟ, ᱢᱮᱱᱠᱷᱟᱱ ᱟᱞᱮ ᱱᱤᱛᱚᱜ ᱫᱚ ᱱᱚᱣᱟ ᱠᱚᱫᱚ ᱵᱟᱞᱮ ᱡᱚᱢᱟᱞᱮ, ᱥᱤᱢᱯᱚᱞ ᱥᱟᱫᱟ ᱜᱮ ᱞᱮᱴᱚ ᱡᱚᱢᱟᱞᱮ᱾ ᱛᱚ ᱱᱚᱣᱟ ᱟᱬᱜᱚᱭ ᱢᱮ᱾ ᱟᱨ ᱱᱤᱛᱚᱜ ᱫᱚ ᱯᱳᱥᱛᱚ ᱵᱮᱱᱟᱣ ᱞᱟᱹᱜᱤᱫ ᱦᱟᱸᱜ᱾ ᱡᱷᱤᱸᱜᱟᱹ ᱟᱹᱞᱩ ᱯᱳᱥᱛᱚ ᱵᱮᱱᱟᱣ ᱮᱫᱟ ᱱᱤᱛᱚᱜ᱾ ᱯᱳᱥᱛᱚ ᱱᱤᱛᱚᱜ ᱫᱚ ᱵᱚᱱᱫᱚ ᱦᱟᱛᱟᱲ ᱠᱟᱜ᱾ ᱛᱤᱠᱤᱱ ᱵᱮᱲᱟ ᱥᱳᱱᱟ ᱥᱮᱴᱮᱨ ᱦᱩᱭ ᱠᱟᱱᱟᱭ ᱠᱟᱹᱢᱤ ᱠᱷᱚᱱᱟᱜ, ᱟᱨ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟᱭ᱾ ᱱᱚᱣᱟ ᱤᱪᱟᱹᱜ ᱦᱟᱹᱠᱩ ᱞᱮᱴᱚ ᱡᱚᱢ ᱠᱟᱛᱮ ᱞᱟᱹᱭ ᱢᱮ ᱪᱮᱫᱠᱟ ᱵᱩᱡᱷᱟᱹᱜᱼᱟ ᱟᱢ? ᱤᱪᱟᱹᱜ ᱦᱟᱹᱠᱩ ᱨᱮᱱᱟᱜ ᱞᱮᱴᱚ᱾ ᱴᱷᱤᱠ ᱵᱩᱡᱷᱟᱹᱜ ᱠᱟᱱᱟ? ᱯᱩᱨᱟᱹ ᱡᱤᱞ, ᱢᱚᱴᱚᱱ᱾ ᱵᱟᱝ, ᱥᱤᱨᱤᱭᱟᱥᱞᱤ᱾ ᱦᱩᱭ ᱠᱟᱱᱟ? ᱯᱷᱞᱮᱵᱟᱨ ᱚᱱᱟᱜᱮ᱾ ᱟᱨ ᱱᱚᱣᱟ ᱫᱚ ᱨᱮᱥᱤᱯᱤ ᱵᱟᱞᱮ ᱫᱮᱠᱷᱟᱣ ᱫᱟᱲᱮ ᱞᱮᱭᱟ ᱞᱮ, ᱧᱮᱞ ᱠᱟᱜ ᱢᱮ᱾ ᱵᱮᱥ ᱵᱩᱡᱷᱟᱹᱜ ᱠᱟᱱᱟ ᱯᱳᱥᱛᱚ ᱟᱞᱩ? ᱱᱚᱣᱟ ᱵᱟᱨᱭᱟ ᱫᱚ ᱤᱧᱟᱹᱜ ᱯᱷᱮᱵᱟᱨᱮᱴ ᱩᱛᱩ, ᱚᱱᱟ ᱠᱷᱟᱹᱛᱤᱨ ᱛᱮ ᱤᱧ ᱵᱮᱱᱟᱣ ᱦᱚᱪᱚ ᱟᱠᱟᱫᱤᱧ ᱢᱟ᱾ ᱛᱚ ᱱᱚᱜᱼᱚᱭ ᱤᱧᱟᱹᱜ ᱦᱮᱡ ᱥᱮᱴᱮᱨᱮᱱ ᱛᱤᱧᱟ ᱫᱟᱠᱟ, ᱱᱚᱣᱟ ᱯᱳᱥᱛᱚ, ᱦᱮᱸ? ᱞᱮᱴᱚ, ᱤᱪᱟᱹᱜ ᱦᱟᱹᱠᱩ ᱞᱮᱴᱚ᱾ ᱟᱢᱟᱜ ᱦᱚᱸ ᱟᱹᱜᱩᱭ ᱢᱮ᱾ ᱯᱩᱨᱟᱹ ᱞᱮᱴᱚ ᱞᱮᱠᱟ ᱧᱮᱞᱚᱜ ᱠᱟᱱᱟ ᱥᱮ? ᱢᱟᱞᱟᱭᱠᱟᱨᱤ ᱠᱚᱢ ᱞᱮᱴᱚ ᱧᱮᱞᱚᱜ ᱠᱟᱱᱟ᱾ ᱱᱚᱝᱠᱟ ᱰᱮᱞᱤ ᱡᱚᱢ ᱦᱚᱪᱚᱧ ᱢᱮ᱾ ᱛᱤᱱᱟᱹᱜ ᱠᱷᱟᱴᱱᱤ ᱠᱟᱹᱢᱤ ᱫᱚ᱾ ᱤᱪᱟᱹᱜ ᱦᱟᱹᱠᱩ ᱥᱟᱞᱟᱭ᱾ ᱛᱚ ᱚᱱᱟ ᱠᱷᱟᱹᱛᱤᱨ ᱛᱮ ᱤᱧ ᱢᱟᱱᱮ ᱠᱷᱟᱴᱱᱤ ᱵᱟᱝ ᱫᱟᱲᱮᱭᱟᱜ, ᱚᱱᱟ ᱠᱷᱟᱹᱛᱤᱨ ᱛᱮ ᱢᱟ ᱵᱮᱱᱟᱣ ᱦᱚᱪᱚ ᱠᱟᱹᱫᱤᱧ᱾ ᱟᱨ ᱱᱤᱛᱚᱜ ᱤᱧ ᱡᱚᱢ ᱞᱟᱹᱜᱤᱫ ᱟᱹᱰᱤ ᱛᱟᱺᱜᱤ ᱨᱮ ᱢᱮᱱᱟᱹᱧ᱾ ᱟᱨ ᱢᱟ ᱟᱡᱟᱜ ᱟᱹᱜᱩᱭᱟᱭ ᱦᱟᱸᱜ, ᱢᱟ ᱡᱚᱢ ᱠᱟᱛᱮ ᱞᱟᱹᱭᱟᱭ ᱪᱮᱠᱟ ᱦᱩᱭ ᱠᱟᱱᱟ ᱟᱡᱟᱜ ᱨᱮᱥᱤᱯᱤ᱾ ᱢᱟ ᱜᱮ ᱵᱮᱱᱟᱣ ᱠᱷᱟᱱ ᱱᱤᱛᱚᱜ ᱢᱟ ᱜᱮ ᱡᱚᱢ ᱠᱟᱛᱮ ᱞᱟᱹᱭᱟᱭ ᱪᱮᱠᱟ ᱦᱩᱭ ᱠᱟᱱᱟ ᱤᱪᱟᱹᱜ ᱦᱟᱹᱠᱩ ᱨᱮᱱᱟᱜ ᱞᱮᱴᱚ᱾ ᱢᱟᱞᱟᱭᱠᱟᱨᱤ, ᱮᱠᱪᱩᱭᱮᱞᱤ ᱢᱟᱞᱟᱭᱠᱟᱨᱤ ᱠᱟᱱᱟ, ᱠᱤᱱᱛᱩ ᱤᱧ ᱧᱮᱞ ᱠᱟᱛᱮ ᱱᱟᱣᱟ ᱧᱩᱛᱩᱢ ᱮᱢ ᱠᱮᱜ ᱤᱧ, ᱥᱟᱱᱛᱟᱲ ᱧᱩᱛᱩᱢ, ᱤᱪᱟᱹᱜ ᱦᱟᱹᱠᱩ ᱨᱮᱱᱟᱜ ᱞᱮᱴᱚ᱾ ᱵᱮᱥ ᱵᱩᱡᱷᱟᱹᱜ ᱠᱟᱱᱟ? ᱵᱮᱥ ᱵᱩᱡᱷᱟᱹᱜ᱾ ᱥᱟᱹᱨᱤ ᱛᱚ? ᱞᱟᱸᱫᱟᱭᱟᱢ ᱪᱮᱫᱟᱜ ᱚᱱᱠᱟ? ᱤᱪᱟᱹᱜ ᱞᱮᱴᱚ ᱞᱮ, ᱤᱪᱟᱹᱜ ᱞᱮᱴᱚ᱾ ᱤᱪᱟᱹᱜ ᱞᱮᱴᱚ, ᱦᱳᱭ᱾ ᱛᱚ ᱪᱚᱞᱚ, ᱤᱧᱟᱹᱜ ᱦᱚᱸ ᱟᱹᱜᱩ ᱢᱟ ᱟᱹᱜᱩ ᱦᱚᱴᱚ ᱠᱟᱫᱤᱧᱟ, ᱱᱤᱛᱚᱜ ᱤᱧ ᱦᱚᱸ ᱠᱟᱹᱴᱤᱡ ᱡᱚᱢ ᱞᱮᱜᱤᱧ, ᱛᱟᱨᱯᱚᱨ ᱡᱚᱢ ᱵᱟᱲᱟ ᱠᱟᱛᱮ ᱟᱵᱟᱨ ᱦᱤᱡᱩᱜ ᱠᱟᱱᱟᱞᱤᱧ ᱦᱟᱸᱜ᱾ ᱵᱟᱯ ᱨᱮ ᱵᱟᱯ, ᱯᱩᱨᱟᱹ ᱥᱚᱠᱛᱚ ᱫᱚᱦᱚᱭ ᱫᱟᱭ, ᱦᱩᱰᱩᱨ ᱵᱤᱡᱽᱞᱤ ᱧᱮᱞ ᱫᱟᱲᱮᱭᱟᱜ ᱠᱟᱱᱟ ᱯᱮ᱾ ᱟᱭᱩ᱾ ᱦᱳᱭ᱾ ᱯᱩᱨᱟᱹ ᱧᱮᱞ ᱛᱮ ᱵᱚᱛᱚᱨ ᱵᱩᱡᱷᱟᱹᱜ ᱠᱟᱱᱟ, ᱚᱠᱟ ᱠᱚᱨᱮ ᱪᱚ ᱦᱩᱰᱩᱨ ᱵᱤᱡᱽᱞᱤᱜᱼᱟ᱾ ᱵᱷᱟᱹᱵᱤ ᱞᱤᱧ ᱠᱟᱹᱴᱤᱡ ᱪᱩᱞᱩᱝ ᱛᱟᱨᱟᱥᱤᱧ ᱵᱮᱲᱟ ᱠᱷᱮᱞᱳ ᱵᱟᱲᱟᱭᱤᱧ᱾ ᱟᱫᱚ ᱱᱤᱛᱚᱜ ᱫᱚ ᱫᱟᱜ ᱡᱟᱹᱯᱩᱫ ᱫᱤᱱ ᱦᱮᱡ ᱮᱱᱟ ᱟᱨ ᱠᱷᱮᱞᱳ ᱯᱷᱮᱞᱳ ᱵᱚᱱᱫ ᱡᱚᱛᱚ᱾ ᱢᱟᱱᱮ, ᱧᱮᱞᱮᱫ ᱛᱟᱦᱮᱱᱟ ᱯᱮ ᱪᱮᱫᱠᱟ ᱫᱟᱜ ᱡᱟᱹᱯᱩᱫᱮᱫ ᱛᱟᱦᱮᱱᱮ, ᱟᱨ ᱠᱟᱹᱴᱤᱡ ᱪᱩᱞᱩᱝ ᱤᱧ ᱵᱟᱡᱟᱨ ᱥᱮᱱ ᱪᱟᱞᱟᱣ ᱞᱮᱱᱟᱹᱧ, ᱟᱨ ᱱᱚᱣᱟ ᱟᱹᱜᱩ ᱛᱟᱨᱟ ᱟᱠᱟᱫ, ᱢᱟᱱᱮ ᱱᱚᱣᱟ ᱟᱹᱠᱷᱨᱤᱧᱮᱫ ᱛᱟᱦᱮᱱ᱾ ᱤᱧᱟᱹᱜ ᱢᱮᱫ ᱨᱮᱢᱟ ᱧᱮᱞ ᱧᱟᱢ ᱠᱤᱧ, ᱱᱚᱡᱚᱨ ᱨᱮ ᱦᱮᱡ ᱮᱱᱟ, ᱤᱧ ᱞᱮᱠᱟ ᱦᱟᱯᱮ ᱤᱫᱤ ᱞᱮᱜᱤᱧ᱾ ᱟᱫᱚ ᱱᱩᱭ ᱫᱚ ᱵᱟᱞᱮ ᱮᱢᱟᱭ ᱠᱟᱱᱟᱞᱮ ᱛᱚ᱾ ᱦᱳᱭ, ᱞᱟᱹᱭᱮᱜᱼᱟ ᱱᱚᱣᱟ ᱡᱚᱢ ᱢᱟᱱᱟ ᱜᱮᱭᱟ, ᱱᱤᱭᱟᱹ ᱴᱟᱭᱤᱢ ᱨᱮ ᱱᱟᱠᱤ ᱵᱟᱠᱚ ᱡᱚᱢ ᱜᱮᱭᱟ ᱠᱚ ᱱᱚᱣᱟ᱾ ᱵᱟᱵᱟ, ᱡᱚᱢ ᱫᱚ ᱫᱟᱲᱮᱭᱟᱜᱼᱟᱭ᱾ ᱢᱤᱫᱴᱟᱝ ᱠᱷᱟᱹᱞᱤ ᱴᱮᱥᱴ ᱠᱮᱭᱟᱹᱧ, ᱠᱤᱱᱛᱩ ᱤᱧ ᱩᱱᱟᱹᱜ ᱯᱷᱮᱵᱟᱨᱮᱴ ᱫᱚ ᱵᱟᱝ ᱠᱟᱱᱟ ᱡᱮ ᱡᱚᱢ ᱜᱮ ᱦᱩᱭᱩᱜ ᱛᱤᱧᱟ᱾ ᱛᱚ ᱚᱱᱟ ᱡᱩᱫᱤ ᱢᱤᱫᱴᱟᱝ ᱪᱟᱠᱷᱟ ᱛᱮ ᱞᱟᱹᱜᱤᱫ ᱪᱟᱠᱷᱟ ᱠᱮᱭᱟᱹᱧ᱾ ᱡᱚᱢ ᱦᱩᱭ ᱠᱮᱫ᱾ ᱢᱤᱫᱴᱟᱝ ᱜᱮ ᱡᱚᱢᱟ ᱠᱚ᱾ ᱳ, ᱟᱢ ᱫᱚ ᱡᱚᱛᱚ ᱪᱷᱟᱰᱟᱭ ᱟᱢ, ᱛᱟᱨᱯᱚᱨᱮ ᱡᱚᱢᱟᱢ᱾ ᱦᱳᱭ, ᱵᱟᱠᱷᱟᱱ ᱢᱤᱫᱴᱮᱱ ᱪᱷᱟᱰᱟ ᱯᱚᱨᱮ ᱯᱷᱮᱨ ᱟᱨᱚ ᱩᱞᱤ ᱠᱤᱱᱛᱩ ᱫᱟᱜ᱾ ᱟᱢ ᱪᱷᱟᱰᱟ ᱠᱟᱢ, ᱟᱹᱰᱤ ᱪᱩᱞᱩᱝ ᱪᱷᱟᱰᱟ ᱠᱟᱢ᱾ ᱤᱧ ᱢᱟ ᱯᱩᱨᱟᱹ ᱪᱷᱟᱰᱟ ᱠᱟᱛᱮ ᱠᱟᱹᱴᱤᱡ ᱪᱩᱞᱩᱝ ᱜᱮ ᱛᱟᱦᱮᱸ ᱞᱮᱱᱟ᱾ ᱟᱢ ᱫᱚ ᱵᱟᱢ ᱵᱟᱲᱟᱭ ᱫᱚ᱾ ᱢᱟᱱᱮ ᱱᱮᱞ ᱫᱤᱭᱮ ᱡᱚᱛᱚ ᱪᱷᱟᱰᱟ ᱪᱟᱵᱟ ᱠᱤᱧ᱾ ᱣᱟᱣ᱾ ᱵᱮᱥ ᱟᱨ ᱵᱩᱡᱷᱟᱹᱜ ᱠᱟᱱᱟ᱾ ᱱᱚᱣᱟ ᱪᱮᱫ ᱞᱟᱹᱭ ᱜᱮᱭᱟ ᱯᱮ? ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱫᱮᱠᱷᱤ ᱛᱤᱱᱟᱹᱜ ᱦᱚᱲ ᱵᱟᱲᱟᱭ ᱜᱮᱭᱟ ᱯᱮ᱾ ᱥᱟᱱᱛᱟᱲ ᱛᱮ ᱪᱮᱫ ᱞᱟᱹᱭ ᱜᱮᱭᱟ ᱠᱚ ᱠᱚᱢᱮᱱᱴ ᱨᱮ ᱱᱤᱦᱟᱹᱛ ᱞᱟᱹᱭ ᱟᱢ ᱛᱟᱵᱚᱱ ᱵᱟᱲᱟᱭᱟᱢ? ᱯᱮ᱾ ᱦᱮᱸ᱾ ᱤᱧ ᱵᱟᱲᱟᱭ ᱜᱤᱭᱟᱹᱧ, ᱟᱜᱮ ᱧᱮᱞ ᱛᱟᱯᱮᱭᱟᱹᱧ ᱠᱚᱢᱮᱱᱴ᱾ ᱟᱪᱪᱷᱟ, ᱴᱷᱤᱠ ᱜᱮᱭᱟ᱾ ᱟᱨ ᱠᱟᱹᱴᱤᱡ ᱪᱩᱞᱩᱝ ᱡᱚᱢ ᱠᱟᱛᱮ ᱞᱟᱹᱭ ᱢᱮ ᱪᱮᱠᱟ ᱵᱩᱡᱷᱟᱹᱜ ᱠᱟᱱᱟ, ᱮᱠᱷᱚᱱᱳ ᱯᱚᱨᱡᱚᱱᱛᱚ ᱟᱹᱣᱨᱤ ᱡᱚᱢᱟᱭ, ᱠᱷᱟᱹᱞᱤ ᱪᱷᱟᱰᱟ ᱟᱠᱟᱭ᱾ ᱦᱟᱛᱟᱣ᱾ ᱚᱱᱟ ᱵᱟ, ᱤᱧ ᱫᱚ ᱢᱤᱫ ᱡᱟᱠᱷᱟᱨ ᱪᱷᱟᱰᱟ ᱪᱟᱵᱟᱜ ᱤᱧ᱾ ᱢᱤᱫᱴᱮᱱ ᱢᱟ ᱫᱚ ᱚᱸᱰᱮ ᱪᱷᱟᱰᱟᱭᱮᱜᱼᱟᱭ ᱟᱨ ᱡᱚᱢᱮᱜᱼᱟᱭ᱾ ᱟᱨ ᱱᱩᱭ ᱫᱚ ᱢᱤᱫ ᱡᱮᱠᱷᱟ ᱨᱮᱜᱮ ᱪᱷᱟᱰᱟ ᱠᱟᱛᱮ ᱡᱚᱢᱟᱭ, ᱢᱟᱱᱮ ᱦᱮᱸ᱾ ᱢᱟᱱᱮ ᱢᱤᱫ ᱡᱮᱠᱷᱟ ᱨᱮ ᱠᱚᱥᱴᱚ ᱪᱷᱟᱰᱟ ᱯᱚᱨᱮ ᱡᱚᱢ, ᱢᱟᱱᱮ ᱢᱤᱫ ᱡᱮᱠᱷᱟ ᱡᱚᱢ ᱠᱤᱧ, ᱯᱷᱮᱨ ᱪᱷᱟᱰᱟ ᱛᱮᱫᱚ ᱩᱞᱤ ᱫᱟᱜ ᱯᱷᱮᱨ ᱟᱨ ᱢᱤᱫ ᱡᱮᱠᱷᱟ ᱡᱩᱨᱤᱜ ᱠᱟᱱᱟ᱾ ᱚ, ᱢᱤᱫ ᱥᱟᱭᱤᱰ ᱜᱮ ᱪᱷᱟᱰᱟ ᱠᱟᱢ, ᱟᱨ ᱢᱤᱫ ᱥᱟᱭᱤᱰ ᱫᱚ? ᱚᱠᱚᱭ ᱡᱚᱢ ᱟᱠᱟᱫ ᱯᱮ ᱵᱟᱲᱟᱭ ᱜᱮᱭᱟ ᱯᱮ᱾ ᱱᱚᱣᱟ ᱥᱟᱭᱤᱰ ᱡᱮ ᱵᱟᱢ ᱪᱷᱟᱰᱟ ᱟᱠᱟᱫ ᱫᱚ? ᱚᱱᱟ ᱵᱟᱢ ᱵᱟᱲᱟᱭᱟᱢ ᱥᱟᱱᱛᱟᱲ᱾ ᱴᱮᱥᱴᱤ? ᱪᱚᱞᱚ, ᱱᱤᱭᱟᱹ ᱥᱤᱡᱚᱱ ᱨᱮᱱᱟᱜ, ᱱᱤᱭᱟᱹ ᱵᱚᱨᱥᱚ ᱨᱮᱱᱟᱜ ᱛᱟᱞ ᱨᱮᱱᱟᱜ ᱱᱚᱣᱟ ᱦᱚᱸ ᱡᱚᱢ ᱦᱩᱭᱱᱟ᱾ ᱮᱵᱟᱨ ᱥᱤᱫᱷᱟ ᱛᱟᱞ ᱯᱤᱴᱷᱟᱹ᱾ ᱛᱟᱞᱮ ᱯᱤᱴᱷᱟᱹ ᱛᱚ ᱡᱚᱢ ᱫᱟᱲᱮᱭᱟᱜᱼᱟ᱾